ᱥᱟᱹᱨᱩ ᱥᱟᱠᱟᱢ ᱫᱟᱜ ᱞᱮᱠᱟ ᱫᱩᱞᱟᱹᱲ ᱛᱟᱢ ᱨᱮ ᱡᱤᱣᱤ ᱛᱤᱧ ᱫᱚ ᱪᱮᱫᱟᱜ ᱟᱢ ᱨᱮ ᱞᱮᱸᱡᱮᱫᱚᱜ ᱠᱟᱱ, ᱪᱮᱫᱟᱜ ᱟᱢ ᱨᱮ ᱞᱮᱸᱡᱮᱫᱚᱜ ᱠᱟᱱ? ᱟᱢ ᱠᱷᱟᱹᱛᱤᱨ ᱛᱮ ᱠᱩᱲᱤ ᱟᱢ ᱥᱚᱸᱜᱮ ᱞᱟᱵᱷ ᱞᱟᱹᱜᱤᱫ ᱵᱟᱨ ᱡᱚᱲᱟ ᱰᱟᱝᱨᱟᱧ ᱱᱤᱞᱟᱹᱢ ᱠᱮᱫ ᱠᱤᱱ᱾ ᱯᱮ ᱫᱚᱦᱚ ᱥᱩᱢᱩᱫᱤ ᱵᱟᱝᱜᱟᱞ ᱫᱤᱥᱚᱢ ᱵᱮᱞ ᱢᱮᱱᱟ, ᱵᱩᱜᱤ ᱛᱤᱠᱩ ᱞᱟᱹᱭ ᱠᱚᱣᱟ ᱡᱚᱜ ᱢᱮᱱᱟ ᱠᱚ᱾ ᱟᱞᱮ ᱢᱟ ᱦᱚ ᱥᱩᱢᱩᱫᱤ ᱛᱷᱚᱲᱟ ᱞᱮ ᱞᱟᱹᱭᱮᱫ ᱜᱮ, ᱛᱷᱚᱲᱟ ᱢᱟᱞᱮ ᱯᱩᱪᱤᱨᱟ᱾ ᱩᱠᱷᱲᱟᱹ ᱡᱚᱜ ᱧᱮᱞ ᱛᱮᱞᱮ ᱵᱚᱛᱚᱨ ᱜᱮ, ᱪᱤᱠᱟ ᱞᱮ ᱪᱟᱞᱟᱜ ᱥᱩᱢᱩᱫᱤ ᱫᱟᱜ ᱥᱮᱡ ᱦᱚᱸ, ᱟᱨ ᱵᱟᱝᱠᱷᱟᱱ ᱰᱤᱝᱜᱟᱱᱟ ᱠᱩᱴᱩᱢ ᱠᱟᱛᱮ ᱞᱮ ᱫᱟᱹᱲ ᱛᱟᱵᱟ᱾ ᱱᱤᱛᱟᱜ ᱵᱷᱤᱰᱤᱭᱳ ᱨᱮᱭᱟᱜ ᱧᱩᱛᱩᱢ ᱠᱚ ᱫᱚᱦᱚ ᱠᱟᱫᱟ ᱟᱛᱳ ᱠᱚᱲᱟ, ᱟᱨ ᱥᱟᱱᱛᱟᱞᱤ ᱮᱞᱵᱟᱢ ᱠᱨᱤᱭᱮᱴᱟᱨ ᱤᱭᱩᱴᱩᱵᱽ ᱪᱮᱱᱮᱞ ᱨᱮᱠᱚ ᱨᱤᱞᱤᱡᱽ ᱠᱟᱫᱟ ᱯᱨᱳᱢᱳ ᱵᱷᱤᱰᱤᱭᱳ ᱫᱚ᱾ ᱟᱨ ᱠᱟᱥᱴ ᱞᱮᱠᱟᱛᱮ ᱵᱚᱱ ᱧᱮᱞ ᱧᱟᱢ ᱠᱟᱱᱟ ᱨᱟᱡᱮᱥ ᱥᱚᱬᱮ ᱥᱟᱶᱛᱮ ᱱᱤᱞᱚᱢ ᱠᱤᱥᱠᱩ᱾ ᱥᱮᱨᱮᱧ ᱫᱚ ᱚᱞ ᱠᱟᱫᱟ ᱵᱚᱵᱤᱛᱟ ᱢᱩᱨᱢᱩ ᱟᱨ ᱥᱮᱨᱮᱧ ᱠᱟᱫᱟ ᱵᱚᱵᱤᱛᱟ ᱢᱩᱨᱢᱩ᱾ ᱰᱟᱭᱨᱮᱠᱴᱚᱨ ᱠᱟᱫᱟ ᱚᱨᱡᱩᱱ ᱴᱩᱰᱩ ᱟᱨ ᱢᱤᱭᱩᱡᱤᱠ ᱫᱚ ᱮᱢ ᱠᱟᱫᱟ ᱥᱴᱤᱯᱷᱟᱱ ᱴᱩᱰᱩ᱾ ᱯᱨᱚᱰᱭᱩᱥᱟᱨ ᱞᱮᱠᱟᱛᱮ ᱯᱷᱨᱟᱱᱥᱤᱥ ᱢᱟᱨᱟᱱᱰᱤ, ᱠᱮᱢᱮᱨᱟ ᱟᱨ ᱮᱰᱤᱴ ᱞᱮᱠᱟᱛᱮ ᱥᱮᱴ ᱦᱤᱢᱟᱝᱥᱩ ᱦᱟᱸᱥᱫᱟ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱟᱹᱰᱤ ᱩᱥᱟᱹᱨᱟ ᱥᱟᱱᱛᱟᱞᱤ ᱮᱞᱵᱟᱢ ᱠᱨᱤᱭᱮᱴᱟᱨ ᱤᱭᱩᱴᱩᱵᱽ ᱪᱮᱱᱮᱞ ᱨᱮᱠᱚ ᱨᱤᱞᱤᱡᱟ᱾ ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱪᱮᱫᱟᱜ ᱟᱢ ᱨᱮ ᱞᱮᱸᱡᱮᱫᱚᱜ ᱠᱟᱱ, ᱪᱮᱫᱟᱜ ᱟᱢ ᱨᱮ ᱞᱮᱸᱡᱮᱫᱚᱜ ᱠᱟᱱ? ᱱᱤᱛᱟᱜ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱥᱟᱨᱟ ᱥᱟᱛᱤᱝ᱾ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱟᱧᱪᱟᱨ ᱩᱢᱩᱞ ᱤᱭᱩᱴᱩᱵᱽ ᱪᱮᱱᱮᱞ ᱨᱮᱠᱚ ᱨᱤᱞᱤᱡᱽ ᱠᱟᱫᱟ᱾ ᱥᱮᱨᱮᱧ ᱫᱚ ᱚᱞ ᱠᱟᱫᱟ ᱯᱷᱨᱟᱱᱥᱤᱥ ᱦᱮᱢᱵᱨᱚᱢ ᱟᱨ ᱥᱮᱨᱮᱧ ᱠᱟᱫᱟᱭ ᱥᱤᱢᱚᱱ ᱢᱩᱨᱢᱩ ᱥᱟᱶᱛᱮ ᱯᱨᱤᱭᱟᱝᱠᱟ ᱢᱩᱨᱢᱩ᱾ ᱢᱤᱭᱩᱡᱤᱠ ᱫᱚᱠᱚ ᱮᱢ ᱠᱟᱫᱟ ᱥᱴᱤᱯᱷᱟᱱ ᱴᱩᱰᱩ ᱥᱟᱶᱛᱮ ᱯᱨᱚᱫᱳᱥ ᱢᱩᱨᱢᱩ᱾ ᱠᱟᱥᱴ ᱞᱮᱠᱟᱛᱮ ᱵᱚᱱ ᱧᱮᱞ ᱧᱟᱢ ᱠᱤᱱᱟ ᱫᱮᱣᱨᱟᱡᱽ ᱥᱚᱨᱮᱱ ᱥᱟᱶᱛᱮ ᱢᱟᱨᱤᱭᱟᱢ ᱦᱮᱢᱵᱨᱚᱢ᱾ ᱯᱨᱚᱰᱭᱩᱥᱟᱨ ᱞᱮᱠᱟᱛᱮ ᱨᱤᱱᱟ ᱴᱩᱰᱩ, ᱰᱟᱭᱨᱮᱠᱴᱚᱨ ᱠᱟᱫᱟᱭ ᱫᱮᱣᱨᱟᱡᱽ ᱥᱚᱨᱮᱱ, ᱮᱰᱤᱴ ᱟᱨ ᱥᱤᱥᱤ ᱞᱮᱠᱟᱛᱮ ᱫᱮᱣᱨᱟᱡᱽ ᱥᱚᱨᱮᱱ᱾ ᱨᱮᱭᱟᱜ ᱯᱷᱩᱞ ᱵᱷᱤᱰᱤᱭᱳ ᱧᱮᱞ ᱞᱟᱹᱜᱤᱫ ᱟᱧᱪᱟᱨ ᱩᱢᱩᱞ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟᱵᱚᱱᱟ᱾ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱟᱢ ᱠᱷᱟᱹᱛᱤᱨ ᱛᱮ ᱠᱩᱲᱤ ᱟᱢ ᱥᱚᱸᱜᱮ ᱞᱟᱵᱷ ᱞᱟᱹᱜᱤᱫ ᱵᱟᱨ ᱡᱚᱲᱟ ᱰᱟᱝᱨᱟᱧ ᱱᱤᱞᱟᱹᱢ ᱠᱮᱫ ᱠᱤᱱ᱾ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱵᱟᱨ ᱡᱚᱲᱟ ᱰᱟᱝᱨᱟ᱾ ᱟᱨ ᱱᱚᱣᱟ ᱨᱮᱭᱟᱜ ᱯᱨᱳᱢᱳ ᱵᱷᱤᱰᱤᱭᱳ ᱫᱚ CCL official YouTube channel ᱨᱮᱠᱚ ᱨᱤᱞᱤᱡᱽ ᱠᱟᱫᱟ᱾ ᱠᱟᱥᱴ ᱞᱮᱠᱟᱛᱮ ᱨᱟᱠᱮᱥ ᱦᱟᱸᱥᱫᱟ ᱥᱟᱶᱛᱮ ᱢᱟᱨᱤᱭᱟᱢ ᱦᱮᱢᱵᱨᱚᱢ, ᱯᱨᱚᱰᱭᱩᱥᱟᱨ ᱞᱮᱠᱟᱛᱮ ᱨᱳᱦᱤᱛ ᱦᱮᱢᱵᱨᱚᱢ ᱥᱟᱶᱛᱮ ᱰᱟᱭᱨᱮᱠᱴᱚᱨ ᱠᱟᱫᱟᱭ ᱫᱟᱛ ᱦᱟᱸᱥᱫᱟ, ᱞᱮᱠᱟᱛᱮ ᱨᱚᱵᱤ ᱠᱩᱢᱟᱨ ᱟᱨ ᱥᱟᱶᱛᱮ ᱨᱟᱡᱩ ᱠᱩᱢᱟᱨ, ᱮᱰᱤᱴᱤᱝ ᱨᱮᱫᱚ ᱟᱞᱚᱢ, ᱥᱮᱨᱮᱧ ᱫᱚ ᱚᱞ ᱠᱟᱫᱟ ᱥᱟᱢᱮᱞ ᱢᱟᱨᱟᱱᱰᱤ, ᱮᱠᱴᱤᱝ ᱠᱟᱫᱟ ᱠᱤᱱ ᱞᱩᱠᱟᱥ ᱢᱩᱨᱢᱩ ᱥᱟᱶᱛᱮ ᱱᱮᱦᱟ ᱥᱚᱨᱮᱱ, ᱢᱤᱭᱩᱡᱤᱠ ᱫᱚᱠᱚ ᱮᱢ ᱠᱟᱫᱟ ᱤᱱᱳᱥᱮᱱᱴ ᱦᱮᱢᱵᱨᱚᱢ ᱥᱴᱩᱰᱤᱭᱳ ᱜᱳᱨᱰᱟ ᱨᱮ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱧᱮᱞ ᱞᱟᱹᱜᱤᱫ CCL YouTube channel subscribe ᱠᱟᱛᱮ ᱯᱮ ᱫᱚᱦᱚ ᱠᱟᱛᱟ ᱵᱚᱱᱟ᱾ ᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ, ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱟᱞᱮ ᱢᱟ ᱦᱚ ᱥᱩᱢᱛᱤ ᱛᱷᱚᱲᱟ ᱞᱮ ᱞᱟᱹᱭᱮᱫ ᱜᱮ, ᱛᱷᱚᱲᱟ ᱢᱟᱞᱮ ᱯᱩᱪᱷᱤᱨᱟ, ᱩᱠᱷᱲᱟᱹ ᱡᱚᱠ ᱧᱮᱞ ᱛᱮᱞᱮ ᱵᱚᱛᱚᱨᱚᱜ ᱜᱮ᱾ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱡᱷᱟᱨᱠᱷᱚᱸᱰ ᱵᱟᱞ ᱵᱟᱞᱟᱭᱟ᱾ ᱨᱮᱭᱟᱜ ᱯᱨᱳᱢᱳ ᱵᱷᱤᱰᱤᱭᱳ ᱫᱚ ᱤᱯᱤᱞ ᱵᱟᱦᱟ ᱚᱯᱷᱤᱥᱤᱭᱟᱞ ᱭᱩᱴᱩᱵᱽ ᱪᱮᱱᱮᱞ ᱨᱮᱠᱚ ᱨᱤᱞᱤᱡᱽ ᱠᱟᱫᱟ᱾ ᱚᱞ ᱠᱟᱫᱟ ᱦᱮᱢᱵᱨᱚᱢ, ᱥᱮᱨᱮᱧ ᱠᱟᱫᱟᱭ ᱥᱴᱤᱯᱷᱟᱱ ᱴᱩᱰᱩ ᱥᱟᱶᱛᱮ ᱵᱚᱵᱤᱛᱟ ᱢᱩᱨᱢᱩ, ᱢᱤᱭᱩᱡᱤᱠ ᱫᱚᱠᱚ ᱮᱢ ᱠᱟᱫᱟ ᱥᱴᱤᱯᱷᱟᱱ ᱴᱩᱰᱩ, ᱨᱮᱠᱚᱨᱰᱤᱝ ᱦᱚᱸ ᱥᱴᱤᱯᱷᱟᱱ ᱴᱩᱰᱩ ᱥᱴᱩᱰᱤᱭᱳ ᱨᱮᱜᱮ ᱦᱩᱭ ᱠᱟᱱᱟ᱾ ᱠᱟᱥᱴ ᱞᱮᱠᱟᱛᱮ ᱤᱥᱨᱟᱞ ᱠᱤᱥᱠᱩ ᱥᱟᱶᱛᱮ ᱥᱟᱯᱱᱟ ᱥᱚᱨᱮᱱ, ᱰᱟᱭᱨᱮᱠᱴᱚᱨ ᱠᱟᱫᱟᱭ ᱣᱟᱞᱤᱢ ᱦᱮᱢᱵᱨᱚᱢ, ᱠᱮᱢᱮᱨᱟᱢᱮᱱ ᱞᱮᱠᱟᱛᱮ ᱟᱨᱵᱤᱱ ᱱᱟᱛᱷ ᱵᱟᱥᱠᱮ, ᱮᱰᱤᱴ ᱞᱮᱠᱟᱛᱮ ᱥᱚᱧᱡᱚᱭ ᱥᱚᱨᱮᱱ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱧᱮᱞ ᱞᱟᱹᱜᱤᱫ ᱤᱯᱤᱞ ᱵᱟᱦᱟ ᱚᱯᱷᱤᱥᱤᱭᱟᱞ ᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟ ᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱯᱷᱩᱞ ᱵᱷᱤᱰᱤᱭᱳ ᱧᱮᱞ ᱞᱟᱹᱜᱤᱫ ᱞᱟᱛᱟᱨ ᱰᱤᱥᱠᱨᱤᱯᱥᱚᱱ ᱨᱮ ᱞᱤᱝᱠ ᱤᱧ ᱫᱚᱦᱚ ᱠᱟᱫᱟ, ᱚᱸᱰᱮ ᱠᱷᱚᱱ ᱪᱟᱞᱟᱣ ᱠᱟᱛᱮ ᱟᱯᱮ ᱚᱱᱟ ᱠᱚ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟ ᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾